10 ᱥᱟᱞ ᱦᱩᱭᱱᱟ ᱵᱤᱦᱟᱨ ᱨᱮ ᱯᱟᱹᱣᱨᱟᱹ ᱵᱚᱱᱫ ᱠᱟᱛᱮ᱾ ᱟᱨ ᱵᱤᱦᱟᱨ ᱥᱚᱨᱠᱟᱨ ᱱᱤᱛ ᱦᱟᱹᱵᱤᱡ ᱯᱟᱹᱣᱨᱟᱹᱭ ᱵᱚᱱᱫ ᱟᱠᱟᱫ ᱜᱮᱭᱟ᱾ ᱟᱨ ᱟᱵᱚ ᱥᱟᱱᱛᱟᱲ ᱥᱚᱢᱟᱡᱽ ᱦᱚᱲ ᱭᱟ ᱟᱹᱫᱤᱵᱟᱹᱥᱤ ᱥᱚᱢᱟᱡᱽ ᱨᱮᱱ ᱦᱚᱲ ᱱᱤᱛ ᱦᱚᱸ ᱯᱟᱹᱣᱨᱟᱹ ᱛᱤᱠᱤ ᱵᱟᱵᱚᱱ ᱵᱚᱱᱫ ᱮᱫᱟ᱾ ᱟᱨ ᱟᱵᱚ ᱥᱚᱢᱟᱡᱽ ᱨᱮ ᱟᱭᱢᱟ ᱞᱮᱠᱟᱱ ᱯᱟᱹᱣᱨᱟᱹ ᱛᱤᱠᱤ ᱛᱮ ᱟᱭᱢᱟ ᱞᱮᱠᱟᱱ ᱜᱷᱚᱴᱚᱱᱟ ᱧᱮᱞ ᱧᱟᱢᱚᱜ ᱠᱟᱱᱟ᱾ ᱦᱟᱨ ᱮᱠ ᱟᱛᱳ ᱨᱮ ᱱᱤᱝᱠᱟᱱ ᱜᱷᱚᱴᱚᱱᱟ ᱧᱮᱞ ᱧᱟᱢᱚᱜ ᱠᱟᱱᱟ, ᱚᱠᱚᱭ ᱫᱚᱭ ᱫᱟᱵᱟᱣ ᱮᱫᱟ, ᱚᱠᱚᱭ ᱫᱚᱠᱚ ᱩᱡᱟᱜᱚᱨ ᱮᱫᱟ᱾ ᱱᱤᱭᱟᱹ ᱜᱷᱚᱴᱚᱱᱟ ᱡᱚ ᱠᱟᱱᱟ, ᱱᱤᱭᱟᱹ ᱫᱚ ᱠᱟᱴᱤᱦᱟᱨ ᱡᱮᱞᱟ ᱵᱟᱞᱨᱟᱢᱯᱩᱨ ᱯᱨᱚᱠᱷᱚᱸᱰ ᱟᱨ ᱵᱟᱞᱨᱟᱢᱯᱩᱨ ᱛᱷᱟᱱᱟ ᱚᱱᱛᱚᱨᱜᱚᱛ ᱢᱤᱫᱴᱮᱱ ᱢᱮᱱᱟᱜᱼᱟ ᱦᱟᱹᱨᱤᱯᱩᱨ ᱞᱟᱹᱣᱪᱟᱹ ᱦᱚᱲ ᱟᱛᱳ, ᱚᱸᱰᱮᱱᱟᱜ ᱜᱷᱚᱴᱚᱱᱟ ᱠᱟᱱᱟ᱾ ᱡᱚ ᱵᱚᱞᱮ ᱪᱷᱚ ᱦᱚᱲ ᱡᱮᱦᱮᱞ ᱨᱮ ᱢᱮᱱᱟᱜ ᱠᱚᱣᱟ᱾ ᱪᱮᱫ ᱞᱟᱹᱜᱤᱫ ᱛᱮ ᱡᱮᱦᱮᱞ ᱨᱮ ᱢᱮᱱᱟᱜ ᱠᱚᱣᱟ, ᱚᱱᱟ ᱯᱩᱨᱟᱹ ᱯᱮᱧ ᱞᱟᱹᱭ ᱟᱯᱮ ᱠᱟᱱᱟ᱾ ᱤᱧᱟᱹᱜ ᱧᱩᱛᱩᱢ ᱠᱟᱱᱟ ᱵᱟᱵᱩᱞ ᱴᱩᱰᱩ, ᱟᱯᱮ ᱯᱮ ᱧᱮᱞ ᱮᱫᱟ ANH news Bihar. ᱢᱤᱫ ᱦᱚᱲ ᱫᱤᱠᱩ, ᱱᱩᱱᱤᱭᱟᱹ ᱫᱤᱠᱩ ᱜᱚᱡ ᱮᱱᱟᱭ᱾ ᱜᱚᱡ ᱮᱱ ᱠᱷᱟᱡ ᱩᱱᱠᱩ ᱚᱠᱚᱭ ᱯᱟᱹᱣᱨᱟᱹ ᱠᱚ ᱛᱤᱠᱤᱭᱮᱫ ᱠᱟᱱ ᱛᱟᱦᱮᱸᱜᱼᱟ, ᱩᱱᱠᱩ ᱵᱟᱲᱜᱮ ᱨᱮ ᱡᱚᱸᱰᱨᱟ ᱜᱚᱰᱟ ᱨᱮ ᱢᱤᱫᱴᱮᱱ ᱦᱚᱲᱮ ᱜᱚᱡ ᱦᱚᱲᱢᱚ ᱠᱚ ᱧᱟᱢ ᱠᱮᱫ ᱛᱟᱭᱟ᱾ ᱟᱨ ᱯᱩᱞᱤᱥ ᱥᱚᱠ ᱠᱮ ᱟᱫᱷᱟᱨ ᱛᱮ ᱚᱱᱟ ᱡᱚ ᱚᱠᱚᱭᱟᱜ ᱚᱲᱟᱜ ᱠᱟᱱᱟ, ᱩᱱᱠᱩᱣᱟᱜ ᱵᱟᱲᱜᱮ ᱨᱮᱠᱚ ᱧᱟᱢ ᱠᱮᱫ ᱠᱚᱫᱚ, ᱩᱱᱠᱩ ᱠᱚ ᱥᱟᱵ ᱤᱫᱤ ᱟᱠᱟᱫ ᱠᱚᱣᱟ᱾ ᱯᱩᱨᱟᱹ ᱰᱤᱴᱮᱞ ᱟᱯᱮ ᱧᱮᱞ ᱦᱚᱪᱚᱭᱮᱫ ᱯᱮᱭᱟᱹᱧ᱾ ᱱᱤᱛᱚᱜ ᱢᱤᱫᱴᱮᱱ ᱜᱮ ᱛᱤᱧ ᱢᱳᱵᱟᱭᱤᱞ ᱛᱮ ᱵᱟᱹᱧ ᱯᱟᱲᱦᱟᱣ ᱠᱟᱛᱮ ᱵᱟᱹᱧ ᱟᱸᱡᱚᱢ ᱯᱮ ᱠᱟᱱᱟ, ᱞᱮᱠᱤᱱ ᱪᱷᱚ ᱦᱚᱲ ᱢᱮᱱᱟᱜ ᱠᱚᱣᱟ᱾ ᱟᱨ ᱞᱟᱦᱟ ᱫᱚ ᱵᱟᱨᱭᱟ ᱟᱭᱳ ᱦᱚᱲ ᱜᱮ ᱦᱮᱱᱟᱜ ᱠᱤᱱᱟ, ᱩᱱᱠᱤᱱ ᱟᱨᱳᱯᱤ ᱫᱚ, ᱟᱨ ᱱᱤᱛᱚᱜ ᱡᱮᱦᱮᱞ ᱨᱮ ᱢᱮᱱᱟᱜ ᱠᱚᱣᱟ᱾ ᱢᱟ ᱧᱮᱞ ᱯᱮ, ᱯᱟᱹᱣᱨᱟᱹ ᱛᱤᱠᱤ ᱛᱮ ᱪᱮᱫ ᱞᱮᱠᱟᱱᱟᱜ ᱥᱚᱢᱟᱡᱽ ᱨᱮ ᱜᱷᱚᱴᱱᱟ ᱦᱩᱭ ᱟᱠᱟᱱᱟ᱾ ᱟᱵᱚ ᱦᱚᱲ ᱯᱟᱹᱣᱨᱟᱹ ᱠᱚ ᱛᱤᱠᱤᱭᱮᱫ ᱠᱟᱱᱟ, ᱤᱥᱞᱤᱭᱮ ᱫᱤᱠᱩ ᱠᱚ ᱦᱤᱡᱩᱜ ᱠᱟᱱᱟ ᱟᱨ ᱠᱚ ᱧᱩᱭᱮᱫᱟ᱾ ᱟᱨ ᱪᱮᱫ ᱵᱟᱝ ᱪᱮᱫ ᱪᱤᱠᱟᱹᱭᱮᱱ ᱛᱮ ᱱᱩᱭ ᱫᱤᱠᱩ ᱫᱚᱭ ᱪᱤᱠᱟᱹᱛᱮ ᱜᱚᱡ ᱮᱱᱟ, ᱪᱤᱠᱟᱹᱛᱮ ᱵᱟᱭ ᱜᱚᱡ ᱞᱮᱱᱟ, ᱱᱤᱭᱟᱹ ᱫᱚ ᱯᱩᱥᱴᱤ ᱵᱟᱝ ᱦᱩᱭ ᱟᱠᱟᱱᱟ᱾ ᱞᱮᱠᱤᱱ ᱥᱚᱠ ᱠᱮ ᱟᱫᱷᱟᱨ ᱛᱮᱠᱚ ᱥᱟᱵ ᱤᱫᱤ ᱟᱠᱟᱫ ᱠᱚᱣᱟ, ᱱᱤᱝᱠᱟ ᱠᱚ ᱢᱮᱱᱫᱟ᱾ ᱞᱮᱠᱤᱱ ᱱᱤᱭᱟᱹ ᱡᱚ ᱟᱵᱮᱫᱚᱱ ᱯᱚᱛᱨᱚ ᱱᱤᱭᱟᱹ ᱚᱞ ᱟᱠᱟᱱᱟ ᱡᱚ ᱵᱚᱞᱮ ᱪᱷᱚ ᱦᱚᱲ ᱜᱨᱮᱯᱷᱛᱟᱨ ᱢᱮᱱᱟᱜ ᱠᱚᱣᱟ᱾ ᱟᱨ ᱚᱱᱟᱛᱮ ᱵᱚᱭᱦᱟ, ᱫᱷᱤᱨᱮ ᱫᱷᱤᱨᱮ ᱟᱵᱚ ᱯᱟᱹᱣᱨᱟᱹ ᱛᱤᱠᱤ ᱵᱚᱱ ᱵᱟᱹᱜᱤᱭᱟ, ᱵᱟᱠᱷᱟᱡ ᱦᱮᱸ ᱱᱚᱝᱠᱟᱱᱟᱜ ᱜᱷᱚᱴᱱᱟ ᱧᱮᱞ ᱧᱟᱢᱚᱜ ᱠᱟᱱᱟ᱾ ᱯᱨᱚᱛᱮᱠ ᱥᱟᱞ ᱚᱱᱠᱟ ᱧᱮᱞ ᱧᱟᱢᱚᱜ ᱠᱟᱱᱟ᱾ ᱟᱨ ᱟᱯᱮ ᱪᱮᱫ ᱯᱮ ᱜᱩᱱᱟᱹᱱᱚᱜ ᱠᱟᱱᱟ, ᱵᱟᱯᱮ ᱜᱩᱱᱟᱹᱱᱚᱜ ᱠᱟᱱᱟ, ᱠᱚᱢᱮᱱᱴ ᱵᱚᱠᱥ ᱨᱮ ᱡᱟᱹᱨᱩᱲ ᱨᱟᱭ ᱯᱮ ᱮᱢᱚᱜᱼᱟ᱾